ᱠᱚᱜᱮ ᱢᱟ ᱛᱚᱵᱮ ᱚᱞᱪᱤᱠᱤ ᱢᱟᱨᱥᱟᱞ ᱰᱟᱦᱟᱨ ᱤᱭᱩᱴᱩᱵᱽ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ, ᱤᱧ ᱜᱮ ᱟᱯᱮ ᱠᱚᱧ ᱮᱢᱟᱢᱟ᱾ ᱢᱟ ᱛᱚᱵᱮ ᱥᱟᱭ ᱥᱟᱭ ᱡᱚᱦᱟᱨ ᱟᱯᱮ ᱠᱚ᱾ ᱢᱟ ᱛᱚᱵᱮ ᱟᱯᱮ ᱠᱚ ᱥᱟᱢᱟᱝ ᱨᱮ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱦᱤᱡᱩᱜ ᱠᱟᱱᱟ᱾ ᱱᱚᱣᱟ ᱵᱷᱤᱰᱤᱭᱳ ᱨᱮᱵᱚᱱ ᱯᱟᱲᱦᱟᱜᱼᱟ ᱯᱟᱹᱨᱥᱤ ᱯᱚᱦᱟ ᱯᱚᱛᱚᱵ ᱨᱮᱭᱟᱜ ᱟᱨ ᱢᱤᱫᱴᱟᱝ ᱥᱟᱛᱟᱢ᱾ ᱥᱟᱛᱟᱢ ᱨᱮᱭᱟᱜ ᱧᱩᱛᱩᱢ ᱦᱩᱭᱩᱜ ᱠᱟᱱᱟ ᱱᱟᱦᱟᱜ ᱛᱟᱵᱚᱱ, ᱥᱟᱛᱟᱢ ᱨᱮᱭᱟᱜ ᱧᱩᱛᱩᱢ ᱧᱮᱞ ᱢᱟᱲᱟᱝ ᱨᱮ ᱱᱟᱦᱟᱜ ᱵᱳᱭ ᱠᱚ ᱛᱟᱵᱚᱱ ᱧᱮᱞ ᱠᱟᱜ ᱯᱮ ᱛᱟᱵᱚᱱ ᱪᱮᱫ ᱞᱮᱠᱟ᱾ ᱱᱚᱜᱼᱚᱭ ᱱᱟᱦᱟᱜ ᱛᱟᱵᱚᱱ ᱱᱚᱝᱠᱟ ᱩᱰᱟᱹᱱ ᱜᱟᱹᱰᱤ ᱠᱚ ᱢᱮᱱᱟᱜᱼᱟ, ᱟᱥᱲᱟ ᱠᱚ ᱢᱮᱱᱟᱜᱼᱟ, ᱜᱤᱫᱽᱨᱟᱹ ᱠᱚ ᱢᱮᱱᱟᱜ ᱠᱚᱣᱟ, ᱚᱞ ᱟᱠᱟᱫ ᱱᱟᱦᱟᱜ ᱛᱟᱵᱚᱱ ᱠᱤᱱ ᱚᱞ ᱜᱩᱨᱩ ᱵᱟᱵᱟ ᱛᱟᱹᱠᱤᱱ᱾ ᱤᱱᱟᱹ ᱛᱟᱭᱚᱢ ᱥᱟᱛᱟᱢ ᱨᱮᱭᱟᱜ ᱧᱩᱛᱩᱢ ᱦᱩᱭᱩᱜ ᱠᱟᱱᱟ ᱥᱮᱛᱟᱜ ᱨᱮ ᱵᱮᱨᱮᱫ ᱢᱮ᱾ ᱟᱫᱚ ᱱᱚᱣᱟ ᱥᱟᱛᱟᱢ ᱮᱛᱚᱦᱚᱵ ᱢᱟᱲᱟᱝ ᱨᱮ ᱱᱮᱦᱚᱨᱚᱜ ᱠᱟᱱᱟ ᱵᱷᱤᱰᱤᱭᱳ ᱫᱚ ᱢᱩᱪᱟᱹᱫ ᱵᱷᱳᱨ ᱵᱚᱱ ᱧᱮᱞ ᱢᱟ᱾ ᱛᱚ ᱫᱮᱞᱟ ᱵᱚᱱ ᱮᱦᱚᱵ ᱞᱮᱜᱮ᱾ ᱢᱟᱹᱱᱩ ᱜᱤᱫᱽᱨᱟᱹ ᱫᱚ ᱟᱹᱰᱤ ᱞᱟᱢᱚᱴᱟ, ᱡᱟᱦᱟᱱ ᱠᱟᱹᱢᱤ ᱜᱮ ᱵᱟᱭ ᱞᱚᱜᱚᱱ ᱦᱚᱫᱚᱜᱼᱟ᱾ ᱞᱟᱢᱚᱴᱟ, ᱱᱚᱰᱮ ᱦᱟᱸᱜ ᱵᱚᱱ ᱴᱷᱤᱠᱟᱹ ᱫᱟᱲᱮᱭᱟᱜ ᱠᱟᱱᱟ ᱞᱟᱢᱚᱴᱟ, ᱟᱹᱰᱤ ᱮ ᱞᱟᱢᱚᱴᱟ᱾ ᱞᱟᱢᱚᱴ ᱨᱮᱱᱟᱜ ᱢᱟᱱᱮ ᱫᱚ ᱱᱟᱦᱟᱜ ᱛᱟᱵᱚᱱ ᱢᱤᱫ ᱞᱮᱠᱟᱛᱮ ᱱᱟᱦᱟᱜ ᱚᱞᱥᱚᱣᱟ, ᱟᱨ ᱵᱟᱝᱢᱟ ᱞᱮᱡᱤ, ᱡᱟᱦᱟᱱᱟᱜ ᱤᱝᱞᱤᱥ ᱠᱚᱛᱮ ᱠᱚ ᱞᱟᱹᱭᱟ ᱛᱟᱵᱚᱱ, ᱩᱱᱠᱩ ᱱᱟᱦᱟᱜ ᱠᱚ ᱢᱮᱛᱟ ᱠᱚᱣᱟ ᱛᱟᱵᱚᱱ᱾ ᱤᱱᱟᱹ ᱛᱟᱭᱚᱢ ᱩᱱᱤ ᱫᱚ ᱥᱮᱛᱟᱜ ᱦᱚᱸ ᱵᱟᱭ ᱵᱮᱨᱮᱫ ᱦᱚᱫᱚᱜᱼᱟ᱾ ᱵᱮᱨ ᱨᱟᱠᱟᱵ ᱫᱷᱟᱹᱵᱤᱡ ᱮ ᱡᱟᱹᱯᱤᱫ ᱠᱟᱜ ᱜᱮᱭᱟ᱾ ᱫᱤᱱ ᱜᱮ ᱩᱱᱤ ᱫᱚᱠᱚ ᱦᱚᱦᱚ ᱵᱮᱨᱮᱫ ᱮᱭᱟ, ᱵᱮᱨᱮᱫ ᱮᱭᱟ᱾ ᱵᱮᱨᱮᱫ ᱠᱟᱛᱮ ᱦᱚᱸ ᱩᱱᱤ ᱫᱚ ᱵᱟᱭ ᱫᱟᱹᱛᱟᱹᱱᱚᱜᱼᱟ, ᱵᱟᱭ ᱫᱟᱹᱛᱟᱹᱱᱚᱜᱼᱟ, ᱵᱟᱭ ᱫᱟᱹᱛᱟᱹᱱᱤᱜᱼᱟ, ᱚᱱᱟ ᱱᱟᱦᱟᱜ ᱞᱟᱹᱭ ᱠᱟᱱᱟ᱾ ᱟᱡ ᱟᱭᱳ ᱫᱚᱭ ᱮᱜᱮᱨᱮ ᱜᱮᱭᱟ, ᱮᱱᱦᱚᱸ ᱢᱟᱹᱱᱩ ᱫᱚ ᱵᱟᱭ ᱩᱪᱤᱛᱚᱜᱼᱟ᱾ ᱩᱱᱤ ᱨᱮᱱ ᱟᱭᱳ ᱫᱚ ᱱᱟᱦᱟᱜ ᱢᱟᱹᱱᱩ, ᱟᱡ ᱟᱭᱳ ᱫᱚ ᱱᱟᱦᱟᱜ ᱢᱟᱹᱱᱩ ᱫᱚᱠᱚ ᱮᱜᱮᱨ ᱵᱟᱲᱟᱭ ᱜᱮᱭᱟ, ᱮᱱᱨᱮᱦᱚᱸ ᱢᱟᱹᱱᱩ ᱫᱚ ᱵᱟᱭ ᱟᱸᱡᱚᱢᱟ᱾ ᱵᱮᱠᱷᱩᱛᱨᱤ ᱦᱚᱲ ᱟᱨ ᱵᱟᱝᱟ ᱟᱹᱲᱤᱥᱮ ᱦᱚᱲ ᱢᱟ ᱵᱟᱠᱚ ᱟᱸᱡᱚᱢ ᱜᱮᱭᱟ᱾ ᱱᱚᱣᱟ ᱞᱩᱛᱩᱨ ᱨᱮᱠᱚ ᱟᱸᱡᱚᱢᱟ, ᱦᱟᱱᱟ ᱞᱩᱛᱩᱨ ᱥᱮᱫ ᱛᱮ ᱚᱰᱚᱠᱚᱜᱼᱟ᱾ ᱚᱱᱠᱟ ᱠᱟᱛᱷᱟ᱾ ᱢᱟᱹᱱᱩ ᱠᱷᱚᱱ ᱦᱩᱰᱤᱧ ᱫᱚᱭ ᱠᱩᱲᱤ ᱜᱤᱫᱽᱨᱟᱹ ᱠᱟᱱᱟ, ᱩᱱᱤ ᱠᱟᱱᱟ ᱥᱩᱢᱤ ᱧᱩᱛᱩᱢᱟᱭᱟ᱾ ᱢᱟᱹᱱᱩ ᱠᱷᱚᱱ ᱦᱩᱰᱤᱧ ᱦᱟᱸᱜ ᱛᱟᱵᱚᱱ ᱪᱤᱞᱤᱧ ᱢᱮᱛᱟᱭᱟ? ᱥᱩᱢᱤ ᱧᱩᱛᱩᱢᱟᱭᱟ᱾ ᱩᱱᱤ ᱫᱚ ᱟᱹᱰᱤ ᱮ ᱪᱩᱦᱩᱞᱟ᱾ ᱫᱤᱱ ᱦᱤᱞᱳᱜ ᱥᱮᱛᱟᱜ ᱯᱟᱭᱟᱨ ᱨᱮ ᱵᱮᱨᱮᱫ ᱠᱟᱛᱮ ᱪᱷᱟᱴᱠᱟ ᱠᱚᱭ ᱡᱚᱜ ᱜᱚᱫᱟ, ᱟᱫᱚ ᱫᱟᱹᱛᱟᱹᱱ ᱯᱷᱟᱨᱪᱟ ᱠᱟᱛᱮ ᱫᱟᱠᱟᱭ ᱡᱚᱢᱟ᱾ ᱟᱨ ᱱᱟᱦᱟᱜ ᱵᱚᱱ ᱯᱟᱞᱮ ᱵᱚᱱ ᱠᱟᱹᱴᱤᱡ ᱠᱟᱹᱴᱤᱡ ᱵᱚᱱ ᱯᱟᱞᱮ ᱵᱚᱱ ᱪᱩᱦᱩᱞᱟ ᱱᱟᱦᱟᱜ, ᱵᱟᱝ ᱫᱚ ᱪᱮᱫ? ᱪᱩᱦᱩᱞᱟ ᱫᱚ ᱱᱟᱦᱟᱜ ᱱᱚᱣᱟ ᱠᱟᱛᱷᱟ ᱠᱚᱠᱚ ᱟᱸᱡᱚᱢᱟ, ᱟᱨ ᱵᱟᱝᱢᱟ ᱢᱤᱫ ᱞᱮᱠᱟᱛᱮ ᱩᱲᱤᱭᱟᱹ ᱛᱮᱠᱚ ᱢᱮᱱ ᱠᱷᱟᱱ ᱫᱚ, ᱟᱨ ᱤᱝᱞᱤᱥ ᱠᱚᱛᱮ ᱠᱚ ᱢᱮᱱᱟ ᱪᱮᱫ ᱥᱮ? ᱵᱷᱮᱨᱤ ᱜᱩᱰ ᱜᱟᱨᱞ᱾ ᱟᱨ ᱵᱟᱝ ᱱᱟᱦᱟᱜ ᱵᱩᱜᱤ ᱱᱟᱯᱟᱭ ᱠᱩᱲᱤ ᱜᱤᱫᱽᱨᱟᱹ ᱡᱟᱦᱟᱱᱟᱜ ᱠᱟᱛᱷᱟ ᱠᱚᱦᱚᱸ ᱠᱤᱱ ᱟᱸᱡᱚᱢᱟ ᱟᱨ ᱟᱹᱠᱤᱱᱟᱜ ᱠᱟᱹᱢᱤ ᱦᱚᱸ ᱵᱩᱜᱤ ᱱᱟᱯᱟᱭ ᱛᱮᱜᱮ ᱠᱤᱱ ᱛᱚᱨᱟᱣᱟ᱾ ᱩᱱᱠᱩ ᱦᱚᱸ ᱪᱩᱦᱩᱞᱟ ᱟᱹᱰᱤ ᱢᱟᱱᱮ ᱡᱟᱦᱟᱱᱟᱜ ᱮᱢ ᱢᱮᱛᱟᱭᱟ, ᱵᱟᱹᱠᱤᱱ ᱨᱟᱹᱜᱤᱜᱼᱟ, ᱵᱟᱹᱠᱤᱱ ᱢᱟᱱᱮ ᱵᱮᱠᱷᱟᱹᱛᱤᱨᱤᱜᱼᱟ, ᱡᱟᱦᱟᱱᱟᱜ ᱜᱮ ᱢᱮᱛᱟ ᱠᱤᱱᱟ ᱟᱸᱡᱚᱢᱟᱠᱤᱱ ᱟᱨ ᱠᱟᱹᱢᱤ ᱨᱮᱜᱮ ᱠᱤᱱ ᱛᱚᱨᱟᱣᱟ ᱟᱨ ᱵᱟᱹᱠᱤᱱ ᱦᱟᱹᱱᱠᱤᱱ ᱢᱟᱹᱱᱩ ᱞᱮᱠᱟ ᱫᱚ ᱵᱟᱹᱠᱤᱱ ᱚᱲᱥᱚᱜᱼᱟ ᱟᱨ ᱵᱟᱝᱢᱟ ᱵᱟᱹᱠᱤᱱ ᱞᱟᱢᱚᱴᱟ᱾ ᱱᱩᱠᱤᱱ ᱫᱚ ᱩᱱᱠᱤᱱ ᱠᱷᱚᱱ ᱠᱤᱱ ᱪᱩᱦᱩᱞᱟ, ᱩᱱᱠᱤᱱ ᱠᱷᱚᱱ ᱠᱤᱱ ᱢᱟᱲᱟᱝ ᱧᱚᱜ ᱜᱮᱭᱟ, ᱢᱟᱲᱟᱝ ᱧᱚᱜ ᱫᱚ ᱵᱟᱝ, ᱢᱟᱲᱟᱝ ᱜᱮᱭᱟ ᱠᱤᱱ᱾ ᱪᱮᱠᱟᱛᱮ ᱦᱟᱹᱱᱤ ᱢᱟ ᱞᱟᱢᱚᱴ ᱜᱮᱭᱟ, ᱚᱲᱥᱟ ᱜᱚᱫᱷᱚ, ᱩᱱᱠᱤᱱ ᱠᱟᱱᱟ ᱠᱤᱱ, ᱩᱱᱠᱤᱱ ᱫᱚ ᱠᱟᱹᱢᱤ ᱪᱷᱩᱴᱟᱹᱜ ᱦᱚᱲ ᱮᱱᱠᱷᱟᱱ ᱠᱤᱱ ᱢᱟᱲᱟᱝ ᱜᱮᱭᱟ ᱪᱮ ᱵᱟᱝ? ᱤᱱᱟᱹ ᱛᱟᱭᱚᱢ ᱱᱩᱭ ᱫᱚ ᱱᱟᱦᱟᱜ ᱛᱟᱵᱚᱱ ᱢᱟᱹᱱᱩ᱾ ᱱᱩᱭ ᱫᱚ ᱢᱟᱹᱱᱩ, ᱚᱱᱟ ᱫᱚ ᱯᱟᱨᱠᱚᱢ ᱠᱟᱱᱟ, ᱜᱤᱛᱤᱡ ᱠᱟᱱᱟᱭ᱾ ᱱᱩᱭ ᱫᱚ ᱟᱡ ᱠᱷᱚᱱᱟᱜ ᱦᱩᱰᱤᱧ, ᱱᱩᱭ ᱫᱚ ᱦᱩᱭᱱᱟ ᱥᱩᱢᱤ᱾ ᱥᱩᱢᱤ ᱠᱟᱱᱟᱭ ᱱᱩᱭ ᱫᱚ ᱱᱟᱦᱟᱜ᱾ ᱱᱩᱭ ᱫᱚ ᱱᱟᱦᱟᱜ ᱦᱚᱦᱚ ᱦᱮᱡ ᱟᱠᱟᱱᱟ ᱱᱩᱭ᱾ ᱱᱩᱭ ᱦᱚᱦᱚ ᱦᱮᱡ ᱟᱠᱟᱱᱟ ᱱᱩᱭ᱾ ᱵᱟᱝᱟ, ᱱᱩᱭ ᱦᱚᱦᱚ ᱦᱮᱡ ᱟᱠᱟᱱᱟ ᱱᱩᱭ᱾ ᱱᱩᱭ ᱫᱚ ᱱᱟᱦᱟᱜ ᱥᱩᱢᱤ, ᱥᱩᱢᱤ ᱦᱮᱡ ᱟᱠᱟᱱᱟᱭ ᱢᱟᱹᱱᱩ ᱦᱚᱦᱚ᱾ ᱤᱱᱟᱹ ᱛᱟᱭᱚᱢ ᱢᱤᱫ ᱫᱤᱱ ᱥᱩᱢᱤ ᱫᱚ ᱫᱟᱹᱛᱟᱹᱱᱤ ᱯᱷᱟᱨᱪᱟ ᱵᱟᱲᱟ ᱠᱟᱛᱮ ᱦᱮᱡ ᱮᱱᱟ᱾ ᱢᱟᱹᱱᱩ ᱫᱚᱭ ᱜᱤᱛᱤᱡ ᱟᱠᱟᱱ ᱜᱮᱭᱟ᱾ ᱱᱚᱜᱼᱚᱭ ᱦᱟᱸᱜ ᱱᱚᱰᱮ ᱜᱤᱛᱤᱡ ᱟᱠᱟᱱᱟ ᱵᱚᱱ ᱧᱮᱞ ᱫᱟᱲᱮᱭᱟᱜ ᱠᱟᱱ ᱜᱮᱭᱟ᱾ ᱢᱟᱹᱱᱩ ᱵᱮᱨᱮᱫ ᱮ ᱞᱟᱹᱜᱤᱫ ᱥᱩᱢᱤ ᱩᱱᱤ ᱴᱷᱮᱱ ᱥᱮᱱ ᱥᱩᱨ ᱮᱱᱟ᱾ ᱟᱫᱚᱭ ᱧᱮᱞ ᱞᱮᱱᱟ, ᱢᱟᱹᱱᱩ ᱪᱟᱦᱟᱵ ᱠᱟᱛᱮ ᱡᱟᱹᱯᱤᱫ ᱟᱠᱟᱫᱼᱟ᱾ ᱟᱡᱟᱜ ᱢᱚᱪᱟ ᱠᱚᱨᱮ ᱨᱚ ᱠᱚ ᱟᱵ ᱯᱮᱨᱮᱡ ᱟᱠᱟᱱᱟ᱾ ᱱᱟᱦᱟᱜ ᱩᱱᱤ ᱫᱚ ᱜᱤᱛᱤᱡ ᱟᱠᱟᱱᱟᱭ᱾ ᱛᱟᱨᱯᱚᱨᱮ ᱱᱩᱭ ᱫᱚ ᱪᱟᱦᱟᱵ ᱟᱛᱮ ᱜᱤᱛᱤᱡ ᱠᱟᱱᱟᱭ᱾ ᱱᱩᱭ ᱥᱩᱢᱤ ᱫᱚ ᱧᱮᱞᱟ, ᱱᱩᱭ ᱫᱚ ᱪᱟᱦᱟᱵ ᱟᱛᱮ ᱜᱤᱛᱤᱡ ᱠᱟᱱᱟᱭ, ᱢᱚᱪᱟ ᱨᱮᱫᱚ ᱨᱚ ᱱᱟᱦᱟᱜ ᱠᱚ ᱟᱵ ᱯᱮᱨᱮᱡ ᱠᱟᱱᱟ, ᱱᱩᱭᱟᱜ ᱢᱚᱪᱟ ᱨᱮᱫᱚ ᱨᱚ ᱠᱚ ᱟᱵ ᱯᱮᱨᱮᱡ ᱠᱟᱱᱟ, ᱪᱟᱦᱟᱵ ᱟᱛᱮ ᱡᱟᱹᱯᱤᱫ ᱟᱠᱟᱫᱟᱭ ᱥᱮ᱾ ᱱᱚᱝᱠᱟ᱾ ᱥᱩᱢᱤ ᱢᱟᱹᱱᱩ ᱛᱮᱫ ᱦᱚᱦᱚ ᱵᱟᱲᱟ ᱟᱫᱮᱭᱟᱭ, ᱢᱟᱹᱱᱩ ᱵᱟᱭ ᱵᱮᱨᱮᱫ ᱞᱮᱱᱟ᱾ ᱥᱩᱢᱤ ᱦᱚᱦᱚ ᱵᱟᱲᱟ ᱟᱫᱮᱜᱮᱭᱟ, ᱢᱟᱹᱱᱩ ᱫᱚ ᱵᱟᱭ ᱵᱮᱨᱮᱫ ᱞᱮᱱᱟ᱾ ᱥᱩᱢᱤ ᱟᱫᱚ ᱟᱡ ᱵᱟᱵᱟᱭ ᱞᱟᱹᱭ ᱟᱫᱮᱭᱟ᱾ ᱥᱩᱢᱤ ᱫᱚ ᱟᱡ ᱵᱟᱵᱟᱭ ᱞᱟᱹᱭ ᱟᱫᱮᱭᱟ᱾ ᱟᱡ ᱵᱟᱵᱟ ᱦᱚᱸ ᱢᱟᱹᱱᱩ ᱴᱷᱮᱱ ᱜᱮ ᱦᱮᱡ ᱮᱱᱟ ᱟᱨᱮ ᱧᱮᱞ ᱞᱟᱱᱟ᱾ ᱟᱹᱰᱤ ᱵᱟᱝ ᱴᱷᱤᱠ ᱜᱮ ᱢᱟᱹᱱᱩᱣᱟᱜ ᱢᱚᱪᱟ ᱨᱮ ᱨᱚ ᱠᱚ ᱟᱵ ᱯᱮᱨᱮᱡ ᱟᱠᱟᱱᱟ᱾ ᱟᱫᱚ ᱢᱟᱹᱱᱩᱭ ᱚᱨ ᱵᱮᱨᱮᱫ ᱜᱚᱫ ᱠᱮᱫᱮᱭᱟ ᱟᱨ ᱪᱮᱴᱟᱜ ᱵᱟᱲᱟ ᱠᱮᱫᱮᱭᱟᱭ, ᱢᱮᱛᱟ ᱫᱮᱭᱟ, "ᱟᱢ ᱜᱤᱫᱽᱨᱟᱹ ᱩᱪᱤᱛᱚᱜ ᱢᱮ, ᱱᱚᱝᱠᱟ ᱫᱚ ᱟᱫᱚ ᱟᱞᱚᱢ ᱡᱟᱹᱯᱤᱫᱟ ᱟᱨ ᱫᱤᱱ ᱦᱤᱞᱳᱜ ᱥᱮᱛᱟᱜ ᱨᱮ ᱵᱮᱨᱮᱫ ᱢᱮ, ᱵᱮᱨᱮᱫ ᱛᱟᱨᱟ ᱫᱟᱹᱛᱟᱹᱱᱤᱜ ᱢᱮ᱾" ᱱᱩᱭ ᱫᱚ ᱱᱟᱦᱟᱜ ᱢᱟᱹᱱᱩ ᱟᱡ ᱵᱟᱵᱟ᱾ ᱩᱱᱤ ᱫᱚ ᱱᱟᱦᱟᱜ ᱢᱟᱹᱱᱩ ᱪᱮᱴᱟᱜ ᱵᱟᱲᱟ ᱠᱮᱫᱮᱭᱟ ᱠᱚ ᱟᱨ ᱢᱮᱛᱟᱭ ᱠᱟᱱᱟ ᱠᱚ, "ᱟᱢ ᱜᱤᱫᱽᱨᱟᱹ ᱩᱪᱤᱛᱚᱜ ᱢᱮ, ᱵᱟᱝᱠᱷᱟᱱ ᱫᱚ ᱱᱟᱦᱟᱜ ᱟᱹᱰᱤ ᱵᱟᱝ ᱴᱷᱤᱠ ᱜᱮ ᱱᱟᱦᱟᱜ ᱦᱩᱭᱩᱜᱼᱟ᱾ ᱩᱪᱤᱛᱚᱜ ᱢᱟᱱᱮ ᱥᱤᱠᱠᱷᱤᱛᱚᱜ ᱢᱮ, ᱠᱟᱛᱷᱟ ᱠᱚ ᱟᱸᱡᱚᱢᱟ, ᱱᱚᱝᱠᱟ ᱫᱚ ᱟᱞᱚᱢ ᱟᱹᱲᱤᱥᱤᱭᱟᱹᱜᱼᱟ ᱟᱨ ᱵᱟᱝᱢᱟ ᱱᱚᱝᱠᱟ ᱫᱚ ᱟᱞᱚᱢ ᱞᱟᱢᱚᱴᱟ᱾ ᱵᱩᱡᱷᱟᱹᱣ ᱢᱮ ᱪᱮᱫ ᱤᱧ ᱞᱟᱹᱭᱮᱜᱼᱟ᱾ ᱟᱢ ᱠᱷᱚᱱ ᱦᱩᱰᱤᱧᱤᱡ ᱪᱮᱫ ᱞᱮᱠᱟᱭ ᱟᱸᱡᱚᱢᱮᱜᱼᱟ ᱠᱟᱛᱷᱟ ᱠᱚ, ᱪᱮᱫ ᱞᱮᱠᱟᱭ ᱪᱩᱦᱩᱞᱟ, ᱟᱢ ᱫᱚ ᱞᱟᱢᱚᱴ ᱠᱟᱛᱮᱢ ᱛᱟᱦᱮᱱ ᱠᱟᱱᱟ, ᱱᱚᱝᱠᱟ ᱫᱚ ᱵᱟᱭ ᱴᱷᱤᱠᱚᱜ ᱠᱟᱱᱟ, ᱩᱪᱤᱛᱚᱜ ᱢᱮ, ᱥᱤᱠᱠᱷᱤᱛᱚᱜ ᱢᱮ᱾ ᱤᱱᱟᱹ ᱛᱟᱭᱚᱢ ᱟᱢ ᱵᱟᱢ ᱫᱟᱹᱛᱟᱹᱱᱤᱜ ᱠᱟᱱᱟ, ᱢᱚᱪᱟ ᱠᱚ ᱥᱚ ᱠᱟᱱ ᱛᱟᱢᱟ, ᱚᱱᱟᱛᱮ ᱨᱚ ᱠᱚ ᱟᱵ ᱟᱢ ᱠᱟᱱᱟ᱾ ᱨᱚ ᱫᱚ ᱵᱩᱜᱤ ᱠᱚᱫᱚ ᱠᱚ ᱵᱟᱝ ᱠᱟᱱᱟ᱾ ᱩᱱᱠᱩ ᱫᱚ ᱤᱡ ᱠᱚᱨᱮ, ᱚᱡᱽᱨᱟ ᱠᱚᱨᱮ, ᱨᱩᱣᱟᱹᱜ ᱦᱚᱲ ᱠᱚᱨᱮ ᱟᱵᱚᱜ ᱠᱚᱨᱮ ᱠᱚ ᱟᱵᱚᱜ ᱚᱱᱟ ᱠᱚᱨᱮ ᱠᱷᱚᱱ ᱟᱡᱟᱨ ᱨᱮᱭᱟᱜ ᱤᱛᱟᱹ ᱠᱚ ᱟᱹᱜᱩᱭᱟ ᱟᱨ ᱵᱩᱜᱤ ᱦᱚᱲ ᱴᱷᱮᱱ ᱟᱵ ᱠᱟᱛᱮ ᱚᱱᱟ ᱠᱚ ᱩᱪᱟᱹᱲᱟ᱾ ᱱᱚᱰᱮ ᱦᱟᱸᱜ ᱠᱤᱱ ᱞᱟᱹᱭᱟᱠᱤᱱ ᱠᱟᱱᱟ, ᱢᱟᱹᱱᱩ ᱨᱮᱱ ᱵᱟᱵᱟ ᱢᱟᱹᱱᱩ ᱦᱟᱸᱜ ᱠᱤᱱ ᱵᱩᱡᱷᱟᱹᱣᱟᱭ ᱠᱟᱱᱟ ᱡᱮ ᱟᱢ ᱥᱮᱛᱟᱜ ᱨᱮ ᱵᱟᱢ ᱵᱮᱨᱮᱫ ᱠᱟᱱᱟ ᱟᱨ ᱵᱮᱨᱮᱫ ᱠᱟᱛᱮ ᱫᱟᱹᱛᱟᱹᱱᱤ ᱵᱟᱢ ᱫᱟᱹᱛᱟᱹᱱᱤᱜ ᱠᱟᱱᱟ, ᱚᱱᱟᱛᱮ ᱢᱚᱪᱟ ᱛᱟᱢ ᱥᱚ ᱠᱟᱱᱟ᱾ ᱢᱚᱪᱟ ᱛᱟᱢ ᱥᱚ ᱠᱟᱱ ᱠᱷᱟᱹᱛᱤᱨ ᱨᱚ ᱠᱚ ᱟᱵ ᱠᱚᱜ ᱠᱟᱱᱟ᱾ ᱨᱚ ᱠᱚᱫᱚ ᱵᱩᱜᱤ ᱠᱚᱫᱚ ᱠᱚ ᱵᱟᱝ ᱠᱟᱱᱟ, ᱩᱱᱠᱩ ᱫᱚ ᱤᱡ ᱠᱚᱨᱮ, ᱚᱸᱡᱽᱨᱟ ᱠᱚᱨᱮ, ᱨᱩᱣᱟᱹ ᱦᱟᱹᱥᱩ ᱦᱚᱲ ᱠᱚᱨᱮ ᱠᱚ ᱟᱵ ᱠᱚᱜᱼᱟ᱾ ᱮᱠᱷᱚᱱ ᱟᱡᱟᱨ ᱨᱮᱭᱟᱜ ᱤᱛᱟᱹ ᱟᱹᱜᱩ ᱟᱛᱮ ᱵᱩᱜᱤ ᱦᱚᱲ ᱴᱷᱮᱱ ᱟᱵ ᱟᱛᱮ ᱚᱱᱟ ᱠᱚ ᱩᱪᱟᱹᱲᱟ, ᱚᱱᱟ ᱠᱤᱱ ᱢᱮᱛᱟᱭ ᱠᱟᱱᱟ᱾ ᱟᱫᱚ ᱩᱪᱤᱛᱚᱜ ᱢᱮ, ᱢᱤᱫ ᱫᱤᱱ ᱦᱤᱞᱳᱜ ᱥᱮᱛᱟᱜ ᱨᱮ ᱵᱮᱨᱮᱫ ᱢᱮ, ᱵᱮᱨᱮᱫ ᱛᱟᱨᱟ ᱫᱟᱹᱛᱟᱹᱱᱤᱜ ᱢᱮ ᱟᱨ ᱵᱷᱟᱹᱜᱤ ᱞᱮᱠᱟ ᱩᱢ ᱯᱷᱟᱨᱪᱟᱜ ᱢᱮ, ᱵᱟᱝᱠᱷᱟᱱ ᱫᱷᱚᱨᱟ ᱜᱮ ᱟᱡᱟᱨᱮᱢ ᱟᱨᱡᱟᱣ ᱡᱚᱝᱟ᱾ ᱢᱟᱹᱱᱩ ᱦᱚᱸ ᱟᱫᱚ ᱥᱩᱢᱤ ᱞᱮᱠᱟᱜᱮ ᱫᱤᱱ ᱦᱤᱞᱳᱜ ᱥᱮᱛᱟᱜ ᱨᱮ ᱵᱮᱨᱮᱫ ᱮᱱᱟ ᱟᱨ ᱮ ᱫᱟᱹᱛᱟᱹᱱᱤ ᱯᱷᱟᱨᱪᱟᱭᱮᱱᱟ, ᱟᱹᱰᱤ ᱵᱷᱟᱹᱜᱤ ᱟᱴᱠᱟᱨ ᱠᱮᱜᱼᱟ᱾ ᱛᱚ ᱱᱚᱰᱮ ᱠᱷᱚᱱ ᱟᱵᱚ ᱵᱚᱱ ᱟᱹᱰᱤᱜᱟᱱ ᱠᱟᱛᱷᱟ ᱵᱚᱱ ᱵᱟᱲᱟᱭ ᱡᱚᱝ ᱠᱟᱱᱟ ᱟᱨ ᱵᱟᱝ ᱵᱚᱱ ᱵᱩᱡᱷᱟᱹᱣ ᱡᱚᱝ ᱫᱟᱲᱮᱭᱟᱜ ᱠᱟᱱᱟ, ᱧᱟᱢ ᱫᱟᱲᱮᱭᱟᱜ ᱠᱟᱱᱟ ᱵᱚᱱ᱾ ᱪᱤᱠᱟᱹᱛᱮ? ᱟᱭᱳ ᱵᱟᱵᱟᱣᱟᱜ ᱠᱟᱛᱷᱟ ᱟᱨ ᱵᱟᱵᱚ ᱟᱸᱡᱚᱢᱮᱜᱼᱟ᱾ ᱟᱨ ᱪᱮᱫ ᱢᱟᱥᱮ? ᱧᱮᱞ ᱢᱮ, ᱥᱮᱛᱟᱜ ᱡᱩᱫᱤ ᱟᱵᱚ ᱥᱟᱹᱨᱤᱜᱮ ᱟᱭᱳ ᱵᱟᱵᱟ ᱠᱚ ᱞᱟᱹᱭ ᱨᱮᱦᱚᱸ ᱵᱟᱠᱚ ᱞᱟᱹᱭ ᱨᱮᱦᱚᱸ, ᱥᱮᱛᱟᱜ ᱡᱩᱫᱤ ᱟᱵᱚ ᱫᱟᱹᱛᱟᱹᱱᱤ ᱯᱷᱟᱨᱪᱟᱜᱼᱟ, ᱥᱮᱛᱟᱜ ᱨᱮ ᱵᱟᱵᱚ ᱵᱮᱨᱮᱫᱼᱟ ᱮᱠᱨᱮ ᱢᱟ, ᱟᱨ ᱡᱩᱫᱤ ᱵᱟᱵᱚ ᱫᱟᱹᱛᱟᱹᱱᱤ ᱯᱷᱟᱨᱪᱟᱜᱼᱟ, ᱮᱱᱠᱷᱟᱱ ᱫᱚ ᱥᱮᱛᱟᱜ ᱦᱚᱸ ᱵᱮᱨᱮᱫ ᱦᱩᱭ ᱟᱛᱮ, ᱫᱮᱨᱤ ᱟᱛᱮ ᱦᱚᱸᱢ ᱵᱮᱨᱮᱫᱼᱟ, ᱛᱚ ᱚᱞᱥᱚ ᱵᱩᱡᱷᱟᱹᱜᱼᱟ, ᱫᱟᱹᱛᱟᱹᱱᱤ ᱵᱟᱢ ᱫᱟᱹᱛᱟᱹᱱᱤ ᱠᱚᱜ ᱠᱷᱟᱱ ᱢᱚᱪᱟ ᱦᱚᱸ ᱥᱚᱣᱟ, ᱟᱹᱰᱤ ᱵᱟᱝ ᱴᱷᱤᱠᱮᱢ ᱵᱩᱡᱷᱟᱹᱣᱟ᱾ ᱟᱨ ᱢᱮᱱᱠᱷᱟᱱ ᱱᱮᱛᱟᱨ ᱡᱩᱜᱽ ᱨᱮᱢᱟ ᱥᱮᱛᱟᱜ ᱢᱟ ᱵᱮᱨᱮᱫ ᱛᱮ ᱵᱟᱠᱚ ᱫᱟᱹᱛᱟᱹᱱᱤᱜ ᱠᱟᱱᱟ ᱱᱮᱛᱟᱨ ᱨᱮᱱ ᱦᱚᱲ ᱢᱟ, ᱱᱮᱛᱟᱨ ᱡᱮᱱᱟᱨᱮᱥᱚᱱ ᱦᱚᱲ ᱢᱟ ᱥᱚᱯᱷᱚᱞ, ᱜᱩᱴᱠᱟ, ᱠᱷᱚᱭᱱᱤ, ᱚᱱᱟ ᱠᱚᱛᱮ ᱠᱚ ᱫᱟᱹᱛᱟᱹᱱᱤᱜ ᱠᱟᱱᱟ᱾ ᱟᱫᱚ ᱞᱤᱧ ᱱᱤᱱᱟᱹᱜ ᱞᱤᱧ ᱥᱚᱱᱫᱮᱥ ᱞᱤᱧ ᱮᱢᱟ ᱯᱮᱭᱟ ᱪᱮ ᱟᱨ ᱵᱟᱝᱢᱟ ᱱᱤᱱᱟᱹᱜ ᱞᱤᱧ ᱢᱮᱱᱟ ᱡᱮ ᱚᱱᱟ ᱠᱚᱫᱚ ᱵᱟᱝᱟ, ᱵᱩᱜᱤ ᱱᱟᱯᱟᱭ ᱛᱮ ᱟᱵᱚᱣᱟᱜ ᱫᱟᱹᱛᱟᱹᱱᱤ ᱢᱮᱱᱟᱜ ᱜᱮᱭᱟ ᱟᱨ ᱵᱟᱝᱢᱟ ᱵᱨᱟᱥ ᱫᱚ ᱱᱮᱛᱟᱨ ᱢᱮᱱᱟᱜ ᱟᱠᱟᱫ ᱜᱮᱭᱟ᱾ ᱟᱫᱚ ᱚᱱᱟ ᱠᱚᱛᱮ ᱵᱚᱱ ᱫᱟᱹᱛᱟᱹᱱᱤ ᱯᱷᱟᱨᱪᱟᱜᱼᱟ ᱟᱨ ᱵᱟᱝᱠᱷᱟᱱ ᱫᱷᱚᱨᱟ ᱜᱮ ᱟᱡᱟᱨ ᱵᱚᱱ ᱟᱨᱡᱟᱣ ᱡᱚᱝᱟ᱾ ᱵᱟᱝᱠᱷᱟᱱ ᱟᱜᱟᱢ ᱫᱤᱱ ᱨᱮ ᱚᱱᱠᱟᱱ ᱟᱡᱟᱨ ᱵᱚᱱ ᱟᱨᱡᱟᱣ ᱡᱚᱝᱟ ᱡᱮ ᱱᱟ ᱴᱟᱠᱟ ᱯᱩᱭᱥᱟᱹ ᱛᱟᱦᱮᱱᱟ, ᱥᱮ ᱚᱱᱟ ᱨᱩᱣᱟᱹ ᱦᱟᱹᱥᱩ ᱞᱟᱹᱜᱤᱫ ᱵᱩᱜᱤᱱ ᱞᱟᱹᱜᱤᱫ ᱨᱟᱱ ᱛᱟᱦᱮᱱᱟ, ᱪᱮᱫ ᱦᱚᱸ ᱵᱟᱭ ᱛᱟᱦᱮᱱᱟ᱾ ᱟᱨ ᱚᱞᱥᱚᱣᱟᱜ ᱟᱨ ᱵᱟᱝᱢᱟ ᱱᱚᱝᱠᱟ ᱵᱚᱱ ᱞᱟᱢᱚᱴᱚᱜ ᱠᱷᱟᱱ ᱫᱚ ᱱᱟᱦᱟᱜ ᱢᱟᱲᱟᱝ ᱥᱮᱫ ᱦᱚᱸ ᱵᱟᱵᱚᱱ ᱞᱟᱦᱟ ᱫᱟᱲᱮᱭᱟᱜᱼᱟ᱾ ᱟᱨ ᱵᱟᱝᱢᱟ ᱪᱮᱫ ᱵᱚᱱ ᱪᱤᱠᱟᱹᱭᱟ? ᱚᱞ ᱯᱟᱲᱦᱟᱣ ᱦᱚᱸ ᱵᱟᱝᱟ, ᱱᱟᱞᱦᱟ ᱛᱩᱢᱟᱹᱞ ᱦᱚᱸ ᱵᱟᱝᱟ᱾ ᱚᱞᱥᱚ ᱦᱚᱲ ᱫᱚ ᱱᱟᱞᱦᱟ ᱛᱩᱢᱟᱹᱞ ᱦᱚᱸ ᱵᱟᱝᱟ᱾ ᱟᱥᱛᱮ ᱛᱤᱱᱟᱹᱜ ᱫᱤᱱ ᱵᱟᱧᱪᱟᱣ ᱨᱮᱱᱟᱜ ᱛᱟᱦᱮᱸ ᱠᱚᱜ ᱛᱟᱵᱚᱱ, ᱤᱱᱟᱹᱜ ᱫᱤᱱ ᱦᱚᱸ ᱵᱟᱵᱚ ᱵᱟᱧᱪᱟᱜᱼᱟ᱾ ᱛᱚ ᱱᱤᱱᱟᱹᱜ ᱞᱤᱧ ᱱᱮᱦᱚᱨ ᱵᱚᱱᱟ, ᱱᱚᱰᱮ ᱢᱟᱹᱱᱩ ᱜᱤᱫᱽᱨᱟᱹ ᱪᱮᱫ ᱞᱮᱠᱟ ᱛᱟᱭᱚᱢ ᱛᱮ ᱩᱪᱤᱛ ᱮᱱᱟ ᱟᱨ ᱵᱟᱝ ᱥᱤᱠᱠᱷᱤᱛ ᱮᱱᱟ, ᱚᱱᱠᱟ ᱜᱮ ᱟᱵᱚ ᱦᱚᱸ ᱡᱮᱢᱚᱱ ᱵᱚᱱ ᱠᱟᱹᱢᱤ ᱢᱟ, ᱢᱮᱱᱠᱷᱟᱱ ᱵᱟᱹᱲᱤᱡᱟᱜ ᱫᱚ ᱵᱟᱝᱟ, ᱵᱩᱜᱤᱭᱟᱜ᱾ ᱞᱟᱥᱴ ᱨᱮ ᱡᱟᱦᱟᱸ ᱞᱤᱧ ᱞᱟᱹᱭ ᱟᱠᱟᱫ, ᱚᱱᱟ ᱞᱤᱧ ᱢᱮᱱᱮᱫᱼᱟ᱾ ᱛᱟᱞᱟ ᱨᱮᱱᱟᱜ ᱫᱚ ᱵᱟᱝᱟ, ᱟᱨ ᱮᱛᱚᱦᱚᱵ ᱨᱮᱱᱟᱜ ᱫᱚ ᱵᱟᱝ᱾ ᱟᱵᱚ ᱦᱚᱸ ᱢᱮᱱᱠᱷᱟᱱ ᱪᱩᱦᱩᱞᱚᱜ ᱢᱟᱵᱚᱱ, ᱢᱮᱱᱠᱷᱟᱱ ᱞᱟᱢᱚᱴ ᱫᱚ ᱵᱟᱝ᱾ ᱛᱚ ᱱᱚᱣᱟ ᱵᱷᱤᱰᱤᱭᱳ ᱫᱚ ᱱᱟᱦᱟᱜ ᱱᱚᱰᱮ ᱜᱮ ᱢᱩᱪᱟᱹᱫ ᱟᱠᱟᱱᱟ᱾ ᱱᱚᱣᱟ ᱵᱷᱤᱰᱤᱭᱳ ᱢᱩᱪᱟᱹᱫ ᱵᱷᱳᱨ ᱵᱚᱱ ᱧᱮᱞ ᱠᱮᱫ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱠᱩᱥᱤᱭᱟᱜ ᱠᱷᱟᱱ ᱵᱚᱱ ᱞᱟᱭᱤᱠ ᱠᱟᱜᱼᱟ ᱢᱤᱫᱴᱟᱝ, ᱟᱨ ᱜᱟᱛᱮ ᱠᱚᱴᱷᱮᱱ ᱵᱚᱱ ᱥᱮᱭᱟᱨᱟ, ᱟᱨ ᱥᱟᱵᱥᱠᱨᱟᱭᱤᱵ ᱠᱟᱜᱼᱟ ᱵᱚᱱ, ᱤᱱᱟᱹ ᱫᱚ ᱢᱟᱲᱟᱝ ᱥᱮᱫ ᱞᱤᱧ ᱞᱟᱦᱟ ᱫᱟᱲᱮᱭᱟᱜᱼᱟ᱾ ᱟᱫᱚ ᱟᱯᱮ ᱠᱚᱣᱟᱜ ᱜᱚᱲᱚ ᱥᱚᱦᱚᱫ ᱛᱮ ᱵᱩᱜᱤ ᱱᱟᱯᱟᱭ ᱜᱮ ᱱᱟᱦᱟᱜ ᱪᱟᱹᱞᱩ ᱟᱠᱟᱱ ᱞᱮᱠᱟᱧ ᱟᱴᱠᱟᱨᱮᱜᱼᱟ᱾ ᱢᱟ ᱟᱫᱚ ᱛᱚᱵᱮ ᱚᱠᱟ ᱠᱚᱨᱮ ᱡᱩᱫᱤ ᱟᱵᱚ ᱵᱩᱡᱷᱟᱹᱣ ᱫᱟᱲᱮᱭᱟᱜ, ᱠᱚᱢᱮᱱᱴ ᱥᱮᱠᱥᱚᱱ ᱨᱮ ᱛᱟᱵᱚᱱ ᱞᱟᱹᱭ ᱯᱮ᱾ ᱥᱟᱱᱟᱢ ᱠᱚᱜᱮ ᱡᱚᱦᱟᱨ᱾